ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ, ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ, ᱱᱚᱣᱟ ᱫᱚ ᱵᱞᱚᱜ ᱫᱚ ᱱᱟᱦᱟᱜ ᱵᱟᱝ ᱠᱟᱱ ᱛᱟᱵᱚᱣᱟ᱾ ᱟᱨ ᱱᱚᱣᱟ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱱᱟᱦᱟᱜ, ᱛᱮᱦᱮᱧ ᱢᱟ ᱱᱟᱦᱟᱜ 12 ᱛᱟᱹᱨᱤᱠᱷ, ᱟᱨ ᱜᱟᱯᱟ ᱱᱟᱦᱟᱜ 13 ᱛᱟᱹᱨᱤᱠᱷ, ᱜᱟᱯᱟ ᱱᱟᱦᱟᱜ ᱞᱮ ᱯᱨᱳᱜᱨᱟᱢᱟ, ᱚᱱᱟ ᱫᱚ ᱥᱟᱞᱛᱚᱲᱟ, ᱪᱟᱸᱫᱽ ᱢᱟᱱᱰᱤ, ᱪᱟᱸᱫᱽ ᱫᱟᱫᱟ ᱛᱟᱠᱚ ᱟᱹᱛᱩ ᱥᱩᱨ ᱱᱟᱦᱟᱜ᱾ ᱟᱨ ᱚᱸᱰᱮᱱᱤᱡ ᱯᱷᱤᱞᱰ ᱢᱮᱱᱮᱡᱟᱨ ᱫᱚ ᱱᱟᱦᱟᱜ ᱪᱟᱸᱫᱽ ᱢᱟᱱᱰᱤ ᱫᱟᱫᱟ ᱠᱟᱱ ᱛᱟᱞᱮᱭᱟᱭ ᱱᱟᱦᱟᱜ᱾ ᱟᱫᱚ ᱯᱨᱳᱜᱨᱟᱢ ᱞᱮ ᱠᱚᱨᱟᱣᱟ ᱱᱟᱦᱟᱜ DLJ ᱜᱟᱭᱟᱱ ᱴᱟᱺᱰᱤ ᱞᱚᱠᱠᱷᱤᱯᱩᱨ ᱨᱮ᱾ DLJ ᱜᱟᱭᱟᱱ ᱴᱟᱺᱰᱤ ᱞᱚᱠᱠᱷᱤᱯᱩᱨ ᱨᱮᱞᱮ ᱠᱚᱨᱟᱣᱟ ᱱᱟᱦᱟᱜ᱾ ᱚᱸᱰᱮ ᱞᱮ ᱠᱚᱨᱟᱣᱟ ᱚᱱᱟ ᱟᱞᱮᱭᱟᱜ ᱥᱩᱯᱟᱨ ᱦᱤᱴ ᱯᱚᱛᱚᱵ, ᱡᱟᱦᱟᱱᱟᱜ ᱥᱟᱝᱠᱷᱟ ᱥᱟᱠᱚᱢ ᱫᱚ ᱟᱞᱚᱢ ᱛᱩᱫᱤᱧᱟ ᱜᱚ, ᱯᱟᱪᱮᱧ ᱨᱩᱣᱟᱹᱲ ᱦᱤᱡᱩᱜ ᱜᱮᱭᱟ᱾ ᱯᱩᱨᱟᱹ ᱟᱹᱰᱤ ᱥᱩᱯᱟᱨ ᱦᱤᱴ ᱵᱩᱦᱤ ᱠᱟᱱ ᱛᱟᱞᱮᱭᱟ ᱮᱠᱫᱚᱢ᱾ ᱡᱟᱦᱟᱸᱭ ᱠᱚᱯᱮ ᱧᱮᱞ ᱟᱠᱟᱫ ᱠᱷᱟᱱ ᱯᱮ ᱵᱟᱲᱟᱭ ᱟᱠᱟᱫᱼᱟ, ᱟᱨ ᱡᱩᱫᱤ ᱡᱟᱦᱟᱸᱭ ᱠᱚ ᱵᱟᱯᱮ ᱧᱮᱞ ᱟᱠᱟᱫᱼᱟ, ᱛᱚ ᱤᱱᱟᱹ ᱦᱤᱞᱳᱜ ᱱᱚᱣᱟ ᱵᱮᱝᱜᱚᱞ ᱨᱮᱱ ᱱᱟᱦᱟᱜ ᱡᱟᱦᱟᱸ ᱱᱟᱦᱟᱜ ᱥᱟᱞᱛᱚᱲᱟ ᱚᱱᱟ ᱥᱩᱨ ᱠᱚᱨᱮ ᱱᱟᱦᱟᱜ ᱡᱟᱦᱟᱸ ᱛᱤᱱᱟᱹᱜ ᱢᱮᱱᱟᱜ ᱯᱮᱭᱟ, ᱜᱟᱯᱟ ᱱᱟᱦᱟᱜ ᱦᱤᱡᱩᱜ ᱛᱟᱵᱚᱱ ᱯᱮ 13 ᱛᱟᱹᱨᱤᱠᱷ᱾ ᱟᱨ ᱧᱮᱞ ᱛᱟᱵᱚᱱ ᱯᱮ ᱚᱱᱟ ᱵᱩᱦᱤ, ᱥᱟᱝᱠᱷᱟ ᱥᱟᱠᱚᱢ ᱫᱚ ᱜᱚ ᱟᱞᱚᱢ ᱛᱩᱫᱤᱧᱟ, ᱯᱟᱪᱮᱧ ᱨᱩᱣᱟᱹᱲ ᱦᱤᱡᱩᱜ ᱜᱮᱭᱟ᱾ ᱯᱩᱨᱟᱹ ᱟᱹᱰᱤ ᱡᱚᱵᱚᱨᱫᱚᱥᱛ ᱵᱩᱦᱤ ᱠᱟᱱᱟ᱾ ᱟᱯᱮ 13 ᱛᱟᱹᱨᱤᱠᱷ ᱦᱤᱡᱩᱜ ᱯᱮ ᱱᱤᱦᱟᱹᱛᱤ, ᱢᱟᱱᱮ ᱜᱟᱯᱟ ᱦᱤᱡᱩᱜ ᱯᱮ ᱱᱤᱦᱟᱹᱛᱤ, ᱟᱨ ᱧᱮᱞ ᱛᱟᱵᱚᱱ ᱯᱮ᱾ ᱟᱨ ᱴᱤᱠᱤᱴ ᱨᱮᱱᱟᱜ ᱜᱚᱱᱚᱝ ᱫᱚᱠᱚ ᱫᱚᱦᱚ ᱟᱠᱟᱫ ᱱᱟᱦᱟᱜ, ᱢᱟᱱᱮ ᱫᱷᱟᱹᱨᱛᱤ ᱨᱮ ᱱᱟᱦᱟᱜ 80 ᱴᱟᱠᱟ, ᱫᱷᱟᱹᱨᱛᱤ ᱟᱭᱳᱣᱟᱜ ᱠᱚᱞᱮ ᱨᱮ 80 ᱴᱟᱠᱟ, ᱟᱨ ᱴᱮᱱᱰᱟᱨ ᱢᱟᱹᱪᱤ ᱨᱮᱫᱚ 120 ᱴᱟᱠᱟ᱾ ᱟᱨ ᱱᱩᱠᱩ 6 ᱵᱚᱪᱷᱚᱨ ᱠᱷᱚᱱᱟᱜ ᱡᱟᱦᱟᱱᱟᱜ 9 ᱵᱚᱪᱷᱚᱨ ᱫᱷᱟᱹᱵᱤᱡ, ᱢᱟᱱᱮ 6 ᱵᱚᱪᱷᱚᱨ ᱠᱷᱚᱱᱟᱜ 9 ᱵᱚᱪᱷᱚᱨ ᱫᱷᱟᱹᱵᱤᱡ ᱜᱤᱫᱽᱨᱟᱹ ᱠᱚᱣᱟᱜ, ᱩᱱᱠᱩᱣᱟᱜ ᱫᱚ ᱱᱟᱦᱟᱜ ᱚᱛ ᱨᱮ ᱱᱟᱦᱟᱜ 40 ᱴᱟᱠᱟ ᱠᱚ ᱦᱟᱛᱟᱣᱟ ᱱᱟᱦᱟᱜ᱾ ᱛᱚ ᱵᱷᱤᱰᱤᱭᱳ ᱫᱚ ᱱᱟᱦᱟᱜ ᱦᱚᱯᱚᱱ ᱫᱷᱟᱨᱟ ᱜᱮᱭᱟ᱾ ᱢᱟ ᱛᱚᱵᱮ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱟᱞᱮ ᱫᱚ ᱱᱟᱦᱟᱜ ᱟᱯᱮ ᱛᱟᱺᱜᱤ ᱨᱮᱞᱮ ᱛᱟᱦᱮᱸᱭᱮᱱᱟ᱾ ᱥᱟᱱᱟᱢ ᱠᱚᱜᱮ ᱡᱚᱦᱟᱨ᱾